सुप्रीम कोर्ट कोई कानून नहीं बना सकता, परंतु सुप्रीम कोर्ट ने जितने भी कानून बनाए हैं, वो आरक्षण के विरोध में बनाए हैं। सुप्रीम कोर्ट का जो आरक्षण विरोधी चेहरा है, वो तो कानून बन जाता है। Supreme Court is not law making agency in India. Law making agency is the Parliament of India. Only Parliament will make laws. अरे, तो जो जनरल कैटेगरी का कैटेगराइजेशन क्यों नहीं करते आप? जो 50% आप लेके बैठे हो, उसमें आप बताइए कि ब्राह्मण को इतने परसेंट मिलेंगे, क्षत्रियों को इतने परसेंट मिलेंगे, वैश्यों को इतने परसेंट मिलेंगे, शूद्रों को इतने परसेंट मिलेंगे, अल्पसंख्यकों को इतना परसेंट मिलेंगे। क्या ये भारत, ये जो डिसीजन है, ये जुडिशियल नहीं है, ये डिसीजन जो है पॉलिटिकल है। विरोधी मोदी सरकार हाय हाय। हाय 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 हाय। एसटी, एससी, ओबीसी विरोधी मोदी सरकार हाय हाय। हाय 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 हाय। अरे मोदी सरकार हाय हाय। हाय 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 हाय। बीजेपी आरएसएस हाय हाय। हाय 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 हाय। मोदी सरकार हाय हाय। हाय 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 हाय। बीजेपी आरएसएस हाय हाय। हाय हाय हाय। संविधान विरोधी देश से भागना होगा। भागना होगा, भागना होगा। संविधान विरोधी देश से भागना होगा। भागना होगा, भागना। इन एसटी, एससी वर्गीकरण है तो जनरल में वर्गीकरण की जरूरत है। ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱡᱟᱦᱟᱸ ᱠᱚᱯᱛᱤᱯᱚᱫᱟ ᱵᱞᱚᱠ ᱥᱚᱨᱚᱛ ᱛᱷᱟᱱᱟ ᱚᱱᱛᱚᱨᱜᱚᱛᱚ ᱛᱮᱦᱮᱧ ᱟᱹᱫᱤᱵᱟᱹᱥᱤ ᱦᱚᱲ ᱠᱚ ᱚᱠᱟᱨᱮ ᱱᱚᱴᱤ ᱯᱚᱧᱪᱟᱭᱮᱛ ᱨᱮ ᱟᱹᱫᱤᱵᱟᱹᱥᱤ ᱦᱚᱲ ᱱᱚᱰᱮ ᱢᱮᱱᱟᱜ ᱠᱚᱣᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱥᱟᱱᱟᱢ ᱞᱮᱠᱟᱱ ᱠᱚ ᱟᱹᱫᱤᱵᱟᱹᱥᱤ ᱦᱚᱲ ᱢᱮᱱᱟᱜ ᱠᱚᱣᱟ᱾ ᱩᱱᱠᱩᱣᱟᱜ ᱩᱥᱟᱹᱫ ᱢᱮᱱᱟᱜᱼᱟ ᱮᱥᱴᱤ, ᱮᱥᱥᱤ ᱵᱤᱨᱩᱫᱽ ᱨᱮ ᱥᱚᱨᱠᱟᱨ ᱡᱟᱦᱟᱸ ᱥᱚᱲᱚᱡᱚᱱᱛᱨᱚᱭ ᱪᱟᱹᱞᱩ ᱟᱠᱟᱫ, ᱚᱱᱟ ᱵᱤᱨᱩᱫᱽ ᱨᱮ ᱛᱮᱦᱮᱧ ᱱᱚᱰᱮ ᱡᱚᱛᱚ ᱜᱮᱠᱚ ᱦᱮᱡ ᱟᱠᱟᱱᱟ ᱟᱹᱛᱩ ᱫᱤᱥᱚᱢ ᱨᱮᱱ ᱢᱟᱹᱡᱷᱤ ᱯᱟᱨᱜᱟᱱᱟ᱾ ᱟᱠᱚᱣᱟᱜ ᱩᱥᱟᱹᱫ ᱢᱮᱱᱟᱜᱼᱟ, ᱚᱱᱟ ᱮᱥᱴᱤ, ᱮᱥᱥᱤ ᱵᱤᱨᱩᱫᱽ ᱫᱚ ᱛᱮᱦᱮᱧ ᱥᱚᱨᱠᱟᱨ ᱩᱥᱟᱹᱨᱟᱭ ᱩᱴᱷᱟᱹᱣ ᱤᱫᱤ ᱢᱟ, ᱚᱱᱟ ᱠᱷᱟᱹᱛᱤᱨ ᱱᱩᱠᱩ ᱨᱟᱛᱟ ᱠᱚᱲᱟ ᱠᱚ ᱡᱚᱛᱚ ᱠᱚ ᱛᱤᱸᱜᱩ ᱟᱠᱟᱱᱟ᱾ बात, आप पूछते हैं कि क्या decision? Supreme Court is not supreme in India. Only Parliament and the Constitution of India is supreme, and seven judges of the High Court cannot encroach power of the Parliament. दूसरी चीज, आप कहते हैं भारत बंद नहीं है। अगर आज हम यहाँ खड़े हैं तो अपनी सपोर्ट देने के लिए खड़े हुए हैं कि हम भी इस बंद के अंदर हैं और हम इसमें शामिल हैं। तो आप पूछते हैं कि सुप्रीम कोर्ट, क्या सुप्रीम कोर्ट, मैं आपको एक जजमेंट का एक पार्ट बताता हूँ। पंकज मित्तल साहब ने अपनी जजमेंट के पेज नंबर 40 पे ये कहा है कि वर्णा सिस्टम बहुत अच्छा सिस्टम है, जिसे मैं क्रिटिसाइज करता हूं, क्योंकि जो जजेस हैं उनकी हमें पर्सनल ओपिनियन नहीं चाहिए, हमें उनकी कॉन्स्टिट्यूशनल ओपिनियन चाहिए। We are here to take the constitutional opinion of any judge. We don't think, अगर कोई जज ये बोलता है कि मोरनी जो है मोर के आंसुओं से गर्भवती होती है, तो वो इनकम्पिटेंट है। जब solicitor general of India supreme court के अंदर ये बोलते हैं कि सरकार चाहती है सब क्लासिफिकेशन हो, तो सब क्लासिफिकेशन अगर डिसाइड होगा तो पार्लियामेंट के द्वारा डिसाइड होगा, ना कि जजेस के द्वारा डिसाइड होगा। कॉन्स्टिट्यूएंट असेंबली की हमें इंटेंशन और डिबेट्स पढ़नी पड़ेंगी। और जो ये जजमेंट है सुप्रीम कोर्ट का, सुप्रीम कोर्ट को ये जजमेंट वापस लेना होगा, क्योंकि ये अनकॉन्स्टिट्यूशनल एक जजमेंट है जो कि जबरदस्ती शेड्यूल कास्ट लिस्ट को डिस्ट्रॉय कर रहा है। और जो शेड्यूल कास्ट लिस्ट है उसमें प्रेसिडेंट भी अमेंड नहीं कर सकते, तो ये पावर स्टेट को देकर सुप्रीम कोर्ट ने एक गलती की। आरक्षण समर्थक जो हैं सड़कों पर हैं, और ये कोई आरक्षण कोई भीख नहीं है, आरक्षण हमारा अधिकार है जिसे हम कॉन्स्टिट्यूशनली और पीसफुली लेके रहेंगे। ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱥᱚᱝᱵᱤᱫᱷᱟᱱ᱾ ᱡᱚᱭ ᱥᱚᱝᱵᱤᱫᱷᱟᱱ᱾ पहला काम है हमारा बैकलॉग के लिए संघर्ष करना। दूसरा काम है हमारा एससी एसटी सब प्लान, जिसके माध्यम से हर एक परिवार को कम से कम 1 करोड़ मिल सकता है शेड्यूल कास्ट और शेड्यूल ट्राइब के, उसके लिए आंदोलन करना। ये दो आंदोलन है। तीसरा काम है हमारा प्राइवेटाइजेशन जो हुआ है, ये भी तो हकमारी हुई है ना, ये भी तो चोरी हुई है हमारी सीटों की, तो उसके अंदर भी रिजर्वेशन कराने का और ऊपर से लेकर नीचे सब जगह रिजर्वेशन कराने का, ये तीन मुद्दे हमारे हैं। ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫ ᱵᱟᱞᱮ ᱥᱟᱠᱟᱢ ᱱᱤᱭᱩᱡᱽ ᱥᱟᱶᱛᱮ ᱛᱮᱦᱮᱧ ᱵᱤᱨ ᱵᱟᱦᱟ ᱞᱟᱭᱤᱵᱷ᱾ ᱥᱤᱫᱷᱟᱹ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱛᱮᱦᱮᱧ ᱵᱟᱹᱨᱯᱟᱫᱟ ᱵᱟᱡᱟᱨ ᱨᱮᱱᱟᱝ ᱦᱮᱰᱠᱩᱣᱟᱴᱟᱨ ᱨᱮ᱾ ᱥᱤᱫᱷᱟᱹ ᱵᱚᱱ ᱧᱮᱞᱮᱫᱼᱟ ᱵᱷᱚᱸᱡᱽ ᱫᱤᱥᱚᱢ ᱨᱮᱱᱟᱜ ᱡᱟᱦᱟᱸ ᱦᱮᱰᱠᱩᱣᱟᱴᱟᱨ ᱵᱟᱨᱤᱯᱚᱫᱟ ᱨᱮ ᱢᱮᱱᱟᱜ ᱵᱚᱱᱟ᱾ ᱵᱟᱨᱤᱯᱚᱫᱟ ᱨᱮ ᱥᱤᱫᱷᱟᱹ ᱛᱮᱦᱮᱧ ᱵᱚᱱ ᱧᱮᱞ ᱫᱟᱲᱮᱭᱟᱜᱼᱟ ᱡᱟᱦᱟᱸ ᱵᱚᱱᱫ ᱨᱮᱱᱟᱝ ᱪᱮ ᱛᱮᱦᱮᱧ ᱡᱟᱦᱟᱸ ᱞᱮᱠᱟ ᱵᱷᱟᱨᱚᱛ ᱫᱤᱥᱚᱢ ᱛᱮᱦᱮᱧ ᱠᱟᱨᱦᱟ ᱯᱟᱴᱮᱫ ᱨᱮᱱᱟᱝ ᱟᱹᱫᱤᱢ ᱠᱚᱣᱟᱜ ᱛᱟᱞᱟᱨᱮ ᱢᱤᱫ ᱩᱫᱽᱜᱟᱹᱣ ᱪᱮ ᱩᱫᱽᱜᱩᱨᱟᱹ ᱧᱮᱞ ᱟᱠᱟᱱᱟ᱾ ᱡᱟᱦᱟᱸ ᱞᱮᱠᱟ ᱛᱮᱦᱮᱧ ᱥᱚᱝᱵᱤᱫᱷᱟᱱ ᱨᱮᱱᱟᱝ ᱟᱭᱢᱟ ᱠᱤᱪᱷᱤ ᱟᱹᱭᱤᱱ ᱟᱹᱱᱟᱹᱨᱤ ᱵᱚᱫᱚᱞ ᱨᱮ ᱢᱤᱫ ᱦᱤᱡᱩᱜ ᱠᱟᱱᱟ, ᱡᱟᱦᱟᱸ ᱱᱤᱛᱚᱜ ᱵᱤᱡᱮᱯᱤ ᱥᱚᱨᱠᱟᱨ ᱢᱮᱱᱟᱭᱟ, ᱱᱚᱣᱟ ᱢᱩᱫᱽᱨᱮ ᱱᱚᱝᱠᱟᱱᱟᱜ ᱟᱹᱱᱟᱹᱨᱤ ᱦᱤᱡᱩᱜ ᱠᱟᱱᱟ ᱡᱟᱦᱟᱸ ᱨᱮ ᱟᱹᱫᱤᱵᱟᱹᱥᱤ ᱠᱚ ᱪᱟᱞᱟᱜ ᱟᱜᱟᱢ ᱫᱤᱱ ᱨᱮ ᱟᱹᱫᱤᱵᱟᱹᱥᱤᱭᱟᱜ ᱡᱟᱦᱟᱸ ᱚᱥᱛᱤᱛᱛᱚ ᱢᱮᱱᱟᱜᱼᱟ, ᱱᱚᱣᱟ ᱦᱚᱭᱛᱳ ᱟᱜᱟᱢ ᱫᱤᱱ ᱨᱮ ᱟᱫ ᱫᱟᱲᱮᱭᱟᱜᱼᱟ᱾ ᱛᱮᱦᱮᱧ ᱱᱚᱣᱟ ᱠᱚ ᱤᱫᱤ ᱠᱟᱛᱮ ᱥᱤᱫᱷᱟᱹ ᱥᱮᱴᱮᱨ ᱢᱮᱱᱟᱜ ᱵᱚᱱ ᱛᱟᱦᱮᱸᱫ ᱵᱟᱨᱤᱯᱚᱫᱟ ᱵᱟᱹᱨᱯᱟᱫᱟ ᱵᱟᱡᱟᱨ ᱨᱮᱱᱟᱜ ᱦᱮᱰᱠᱩᱣᱟᱴᱚᱨ ᱡᱟᱭᱜᱟ ᱨᱮ ᱥᱤᱫᱷᱟᱹ ᱡᱟᱦᱟᱸ ᱱᱚᱰᱮ ᱟᱵᱚᱣᱟᱜ ᱢᱤᱪᱷᱤᱞ ᱪᱮ ᱢᱤᱫᱩᱱ ᱛᱟᱞᱟᱨᱮ ᱥᱤᱫᱷᱟᱹ ᱵᱚᱱ ᱧᱮᱞ ᱫᱟᱲᱮᱭᱟᱜ ᱠᱟᱱᱟ ᱛᱮᱦᱮᱧ ᱵᱚᱱᱫᱷ ᱨᱮᱱᱟᱜ ᱟᱭᱳᱡᱚᱱ ᱪᱮ ᱥᱟᱯᱲᱟᱣ ᱢᱮᱱᱟᱜᱼᱟ᱾ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱵᱟᱨᱤᱯᱚᱫᱟ ᱨᱮ ᱡᱟᱦᱟᱸ ᱞᱮᱠᱟ ᱛᱮᱦᱮᱧ ᱡᱤᱞᱟ ᱜᱨᱟᱢ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱥᱮᱱ ᱠᱷᱚᱱ ᱥᱟᱯᱲᱟᱣ ᱟᱠᱟᱫ ᱠᱚ, ᱥᱤᱫᱷᱟᱹ ᱩᱱᱠᱩ ᱥᱟᱞᱟᱜ ᱢᱤᱫ ᱠᱟᱛᱷᱟ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱜᱚᱢᱠᱮ, ᱥᱤᱫᱷᱟᱹ ᱵᱤᱱ ᱧᱮᱞᱟ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱦᱚᱛᱮ ᱛᱮ ᱛᱮᱦᱮᱧ ᱥᱩᱯᱨᱤᱢ ᱠᱳᱨᱴ ᱟᱜ ᱡᱟᱦᱟᱸ ST SC ᱨᱮᱱᱟᱜ ᱡᱟᱦᱟᱸ ᱥᱚᱝᱵᱤᱫᱷᱟᱱ ᱨᱟᱭ ᱵᱤᱨᱩᱫᱷ ᱛᱮ ᱛᱮᱦᱮᱧ ᱢᱤᱫᱴᱟᱝ ᱟᱱᱫᱳᱞᱚᱱ ᱠᱚ ᱥᱟᱯᱲᱟᱣ ᱟᱠᱟᱫᱼᱟ᱾ ᱥᱤᱫᱷᱟᱹ ᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱜᱚᱢᱠᱮ ᱥᱟᱞᱟᱜ ᱵᱚᱱ ᱩᱯᱨᱩᱢᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱤᱧᱟᱹᱜ ᱧᱩᱛᱩᱢ ᱫᱩᱞᱟᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱤᱭᱚᱱ ᱜᱟᱶᱛᱟ ᱯᱟᱨᱥᱮᱛ᱾ ᱟᱫᱚ ᱜᱚᱢᱠᱮ, ᱛᱮᱦᱮᱧ ᱪᱮᱫ ᱞᱮᱠᱟᱱᱟᱜ ᱞᱟᱹᱠᱛᱤ ᱯᱟᱲᱟᱣ ᱮᱱᱟ? ᱪᱮᱫᱟᱜ ᱱᱟᱦᱟᱜ ᱱᱚᱝᱠᱟ ᱥᱚᱝᱵᱤᱫᱷᱟᱱ ᱵᱤᱨᱳᱫᱷ, ᱢᱮᱱᱫᱚ ᱥᱚᱝᱵᱤᱫᱷᱟᱱ ᱛᱮ ᱵᱟᱧᱪᱟᱣ ᱪᱮ ᱥᱚᱝᱵᱤᱫᱷᱟᱱ ᱛᱮ ᱫᱤᱥᱚᱢ ᱪᱟᱞᱟᱜ ᱠᱟᱱ ᱚᱠᱛᱚ ᱨᱮ ᱛᱮᱦᱮᱧ ᱥᱚᱝᱵᱤᱫᱷᱟᱱ ᱨᱮᱱᱟᱜ ᱱᱤᱭᱚᱢ ᱵᱚᱱ ᱵᱤᱨᱳᱫᱷᱟ? ᱪᱮᱫ ᱠᱷᱟᱹᱛᱤᱨ ᱱᱚᱝᱠᱟᱱᱟᱜ ᱧᱮᱞ ᱧᱟᱢᱚᱜ ᱠᱟᱱᱟ? ᱛᱮᱦᱮᱧ ᱱᱚᱣᱟ ᱠᱷᱟᱹᱛᱤᱨ ᱵᱚᱱ ᱵᱤᱨᱳᱫᱷᱮᱜᱼᱟ ᱡᱮ ᱛᱮᱦᱮᱧ ᱥᱚᱝᱵᱤᱫᱷᱟᱱ ᱵᱷᱤᱛᱤᱨ ᱨᱮ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱥᱚᱝᱨᱚᱠᱷᱚᱱ ᱟᱹᱭᱤᱱ ᱢᱮᱱᱟᱜᱼᱟ, ᱚᱱᱟ ᱥᱚᱝᱨᱚᱠᱷᱚᱱ ᱵᱤᱨᱳᱫᱷ ᱟᱹᱭᱤᱱ ᱛᱮᱦᱮᱧ ᱠᱚ ᱵᱮᱱᱟᱣᱮᱜᱼᱟ, ᱡᱟᱦᱟᱸ ᱜᱮ ᱚᱠᱟ ᱵᱚᱱ ᱢᱮᱛᱟᱜ ᱠᱟᱱᱟ ᱥᱚᱝᱨᱚᱠᱷᱚᱱ ᱵᱷᱤᱛᱤᱨ ᱨᱮ ᱥᱚᱝᱨᱚᱠᱷᱚᱱ ᱟᱹᱭᱤᱱ᱾ ᱛᱮᱦᱮᱧ ᱱᱚᱣᱟ ᱫᱚ ᱚᱠᱟ ᱦᱤᱥᱟᱹᱵ ᱛᱮ ᱛᱮᱦᱮᱧ ᱵᱷᱟᱨᱚᱛ ᱥᱚᱨᱠᱟᱨ ᱟᱨ ᱵᱟᱝ ᱥᱩᱯᱨᱤᱢ ᱠᱳᱨᱴ ᱛᱮᱦᱮᱧ ᱱᱚᱣᱟ ᱟᱹᱭᱤᱱ ᱮ ᱟᱹᱜᱩ ᱟᱠᱟᱫᱼᱟ, ᱛᱮᱦᱮᱧ ᱚᱱᱟ ᱵᱤᱨᱳᱫᱷ ᱨᱮᱜᱮ ᱡᱟᱦᱟᱸ ᱵᱚᱱ ᱢᱮᱱᱮᱫ ᱠᱨᱤᱢᱤ ᱞᱮᱭᱟᱨ, ᱛᱮᱦᱮᱧ ᱟᱹᱫᱤᱵᱟᱹᱥᱤ ᱠᱚ ᱛᱮᱦᱮᱧ ᱠᱨᱤᱢᱤ ᱞᱮᱭᱟᱨ ᱵᱷᱤᱛᱤᱨ ᱨᱮ ᱫᱚᱦᱚ ᱠᱚᱣᱟᱭ, ᱵᱟᱨᱭᱟ ᱵᱚᱨᱜᱚ ᱵᱮᱱᱟᱣ ᱠᱚᱣᱟ, ᱵᱚᱨᱜᱤᱠᱚᱨᱚᱱᱮᱫ ᱠᱚᱣᱟᱭ, ᱢᱮᱱᱫᱚ ᱠᱤᱥᱟᱹᱬ ᱜᱩᱥᱴᱤ ᱢᱤᱫᱴᱟᱝ ᱟᱨ ᱨᱮᱸᱜᱮᱡ ᱜᱩᱥᱴᱤ ᱢᱤᱫᱴᱟᱝ᱾ ᱛᱚ ᱱᱚᱣᱟ ᱠᱷᱟᱹᱛᱤᱨ ᱛᱮ ᱛᱮᱦᱮᱧ ᱟᱵᱚ ᱛᱮᱦᱮᱧ ᱱᱚᱣᱟ ᱵᱚᱨᱜᱤᱠᱚᱨᱚᱱ ᱠᱷᱟᱹᱛᱤᱨ ᱛᱮ ᱛᱮᱦᱮᱧ ᱟᱹᱫᱤᱵᱟᱹᱥᱤ ᱠᱚᱣᱟᱜ ᱡᱮᱛᱮ ᱜᱮ ᱥᱚᱝᱨᱚᱠᱷᱚᱱ ᱵᱮᱵᱚᱥᱛᱷᱟ ᱢᱮᱱᱟᱜᱼᱟ, ᱚᱱᱟ ᱥᱚᱝᱨᱚᱠᱷᱚᱱ ᱵᱮᱵᱚᱥᱛᱷᱟ ᱠᱚ ᱩᱪᱪᱷᱮᱫ ᱞᱟᱹᱜᱤᱫ ᱛᱮ ᱛᱮᱦᱮᱧ ᱱᱚᱣᱟ ᱟᱹᱭᱤᱱ ᱠᱚ ᱟᱹᱜᱩ ᱟᱠᱟᱫᱼᱟ᱾ ᱚᱱᱟ ᱨᱮᱱᱟᱜ ᱵᱤᱨᱳᱫᱷ ᱨᱮ ᱛᱮᱦᱮᱧ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱮᱵᱚᱝ ᱨᱟᱡᱽᱡᱚ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱ ᱥᱟᱱᱟᱢ ᱛᱮᱦᱮᱧ ᱱᱚᱣᱟ ᱥᱚᱨᱠᱟᱨᱟᱜ ᱟᱨ ᱵᱟᱝ ᱱᱚᱣᱟ ᱥᱩᱯᱨᱤᱢ ᱠᱳᱨᱴᱟᱜ ᱨᱟᱭ ᱪᱮᱛᱟᱱ ᱨᱮ ᱵᱤᱨᱳᱫᱷ ᱵᱚᱱ ᱮᱢᱮᱜᱼᱟ᱾ ᱜᱚᱢᱠᱮ, ᱪᱮᱫᱟᱜ ᱵᱤᱨᱳᱫᱷᱚᱜ ᱠᱟᱱᱟ? ᱛᱮᱦᱮᱧ ᱠᱳᱴᱟ ᱛᱟᱦᱮᱱ ᱠᱟᱱ ᱜᱮᱭᱟ, ᱠᱳᱴᱟ ᱛᱟᱞᱟᱨᱮ ᱠᱳᱴᱟ ᱦᱤᱡᱩᱜ ᱠᱟᱱ ᱨᱮᱦᱚᱸ ᱛᱮᱦᱮᱧ ᱠᱳᱴᱟ ᱛᱟᱦᱮᱱ ᱠᱟᱱ ᱜᱮᱭᱟ᱾ ᱪᱮᱫᱟᱜ ᱱᱚᱝᱠᱟᱱᱟᱜ ᱟᱱᱟᱴ ᱪᱮ ᱪᱮᱫᱟᱜ ᱞᱟᱹᱠᱛᱤ ᱯᱟᱲᱟᱜ ᱠᱟᱱᱟ ᱛᱮᱦᱮᱧ ᱱᱟᱣᱟ ᱛᱮ ᱱᱚᱣᱟ ᱠᱟᱹᱱᱩᱱ ᱛᱟᱞᱟᱨᱮ ᱡᱟᱦᱟᱸ ᱞᱮᱠᱟ ᱛᱮᱦᱮᱧ ᱥᱚᱜᱮ ᱵᱚᱞᱚᱭᱮᱜᱼᱟ, ᱡᱟᱦᱟᱸ ᱞᱮᱠᱟ ᱛᱮᱦᱮᱧ ᱵᱤᱵᱷᱟᱜᱽᱠᱚᱨᱚᱱ ᱡᱟᱦᱟᱸ ᱠᱟᱛᱷᱟ ᱵᱤᱱ ᱢᱮᱱᱮᱜᱼᱟ, ᱪᱮᱫᱟᱜ ᱱᱚᱣᱟ ᱱᱚᱝᱠᱟᱱᱟᱜ ᱧᱮᱞᱚᱜᱚᱜ ᱠᱟᱱᱟ? ᱪᱮᱫ ᱱᱟᱦᱟᱜ ᱱᱚᱰᱮ ᱟᱹᱫᱤᱢ ᱠᱚᱣᱟᱜ ᱮᱴᱠᱮᱴᱚᱬᱮ ᱫᱚ ᱚᱠᱟᱨᱮ ᱪᱮᱫ ᱛᱟᱦᱮᱱ ᱠᱟᱱᱟ? ᱟᱹᱫᱤᱢ ᱠᱚᱣᱟᱜ ᱮᱴᱠᱮᱴᱚᱬᱮ ᱱᱚᱣᱟ ᱦᱩᱭᱩᱜ ᱠᱟᱱᱟ, ᱛᱮᱦᱮᱧ ᱟᱹᱫᱤᱢ ᱠᱚ ᱵᱷᱤᱛᱤᱨ ᱨᱮ ᱡᱮᱛᱮ ᱜᱮ ᱢᱮᱱᱟᱜᱼᱟ ᱥᱚᱝᱵᱤᱫᱷᱟᱱ ᱨᱮ ᱟᱡᱟᱜ ᱟᱹᱭᱤᱱ, ᱡᱮ ᱟᱹᱫᱤᱵᱟᱹᱥᱤ ᱫᱚ ᱟᱹᱫᱤᱵᱟᱹᱥᱤ ᱠᱚ ᱛᱟᱦᱮᱱᱟ᱾ ᱱᱚᱣᱟ ᱵᱷᱤᱛᱤᱨ ᱨᱮ ᱨᱮᱸᱜᱮᱡ ᱟᱨ ᱠᱤᱥᱟᱹᱬ ᱵᱷᱤᱛᱤᱨ ᱨᱮᱫᱚ ᱚᱠᱟ ᱨᱮᱠᱚ ᱦᱮᱡ ᱮᱱᱟ? ᱛᱮᱦᱮᱧ ᱨᱮᱸᱜᱮᱡ ᱠᱤᱥᱟᱹᱬ ᱵᱷᱤᱛᱤᱨ ᱨᱮ ᱵᱷᱮᱯᱮᱜᱮᱫ ᱠᱟᱛᱮ ᱛᱮᱦᱮᱧ ᱟᱹᱫᱤᱵᱟᱹᱥᱤ ᱠᱚᱣᱟᱜ ᱡᱮᱛᱮ ᱜᱮ ᱥᱚᱝᱨᱚᱠᱷᱚᱱ ᱵᱮᱵᱚᱥᱛᱷᱟ ᱟᱨ ᱦᱟᱥᱟ ᱡᱚᱢᱤ ᱡᱮᱛᱮ ᱜᱮ ᱢᱮᱱᱟᱜᱼᱟ, ᱱᱚᱣᱟ ᱠᱚ ᱪᱮᱛᱟᱱ ᱨᱮ ᱥᱚᱨᱠᱟᱨᱟᱜ ᱱᱚᱡᱚᱨ ᱮᱵᱚᱝ ᱟᱹᱫᱤᱵᱟᱹᱥᱤ ᱠᱚ ᱛᱮᱦᱮᱧ ᱢᱟᱱᱮ ᱵᱤᱵᱷᱮᱫ ᱞᱮᱠᱚ ᱠᱷᱟᱱ ᱟᱡ ᱱᱚᱰᱮ ᱯᱷᱟᱭᱫᱟᱭ ᱦᱟᱛᱟᱣ ᱞᱟᱹᱜᱤᱫ ᱮᱵᱚᱝ ᱱᱚᱰᱮ ᱟᱜᱟᱢ ᱫᱤᱱ ᱨᱮ ᱢᱟᱱᱮ ᱚᱠᱟ ᱵᱚᱱ ᱢᱮᱱᱮᱫ, ᱢᱟᱱᱮ ᱦᱤᱱᱫᱩ ᱫᱤᱥᱚᱢᱮ ᱵᱮᱱᱟᱣ ᱞᱟᱹᱜᱤᱫ ᱱᱚᱣᱟ ᱪᱚᱠᱨᱟᱱᱛᱚ ᱨᱮ ᱢᱮᱱᱟᱭᱟ᱾ ᱚᱱᱟ ᱠᱷᱟᱹᱛᱤᱨ ᱛᱮ ᱛᱮᱦᱮᱧ ᱡᱩᱫᱤ ᱵᱚᱱ ᱢᱮᱱᱟ ᱢᱮᱱᱠᱷᱟᱱ ᱛᱮᱦᱮᱧ ᱚᱠᱚᱭ ᱱᱟᱦᱟᱜ 8 ᱞᱚᱠᱷᱚ ᱠᱷᱚᱱ ᱪᱮᱛᱟᱱ ᱨᱮ ᱟᱡᱟᱜ ᱨᱳᱡᱽᱜᱟᱨ ᱢᱮᱱᱟᱜᱼᱟ, ᱩᱱᱠᱩ ᱠᱚᱨᱮᱱ ᱜᱤᱫᱽᱨᱟᱹ ᱫᱚ ᱟᱜᱟᱢ ᱫᱤᱱ ᱨᱮ ᱛᱮᱦᱮᱧ ᱚᱱᱟ ᱥᱚᱝᱨᱚᱠᱷᱚᱱ ᱵᱮᱵᱚᱥᱛᱷᱟ ᱵᱟᱠᱚ ᱧᱟᱢᱟ, ᱱᱚᱣᱟ ᱟᱡ ᱮ ᱢᱮᱱᱮᱜᱼᱟ᱾ ᱢᱮᱱᱠᱷᱟᱱ ᱡᱮ ᱟᱹᱫᱤᱵᱟᱹᱥᱤ ᱫᱚ ᱢᱩᱲ ᱵᱟᱥᱤᱱᱫᱟ ᱠᱟᱱᱟ ᱠᱚ ᱮᱵᱚᱝ ᱢᱩᱲ ᱵᱟᱥᱤᱱᱫᱟ ᱵᱷᱤᱛᱤᱨ ᱨᱮ ᱛᱮᱦᱮᱧ ᱡᱮᱛᱮ ᱚᱠᱟ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱫᱚᱠᱚ ᱧᱟᱢ ᱜᱮᱭᱟ᱾ ᱟᱨ ᱜᱚᱢᱠᱮ, ᱥᱤᱫᱷᱟᱹ ᱠᱟᱛᱷᱟ ᱵᱚᱱ ᱧᱮᱞᱟ, ᱵᱟᱹᱨᱤᱯᱟᱫᱟ ᱠᱷᱚᱱ ᱡᱟᱦᱟᱸ ᱞᱮᱠᱟ ᱠᱷᱚᱵᱚᱨ ᱵᱚᱱ ᱟᱸᱡᱚᱢᱮᱫ ᱛᱟᱦᱮᱸᱫ, ᱛᱮᱦᱮᱧ ᱡᱟᱦᱟᱸ ᱞᱮᱠᱟ ᱡᱤᱞᱟ ᱜᱨᱟᱢ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱥᱮᱱ ᱠᱷᱚᱱ ᱛᱮᱦᱮᱧ ᱵᱟᱨᱤᱯᱟᱫᱟ ᱨᱮ ᱥᱩᱢᱩᱝ ᱵᱚᱱᱫ ᱢᱮᱱᱟᱜ ᱟᱠᱟᱫ ᱥᱮ ᱚᱠᱟ ᱚᱠᱟ ᱡᱟᱭᱜᱟ ᱨᱮ ᱛᱮᱦᱮᱧ ᱯᱮᱥᱟ ᱠᱚᱢᱤᱴᱤ ᱯᱟᱦᱴᱟ ᱥᱮᱱ ᱠᱷᱚᱱ ᱵᱚᱱᱫ ᱨᱮᱱᱟᱜ ᱥᱟᱯᱲᱟᱣ ᱪᱮ ᱟᱭᱳᱡᱚᱱ ᱛᱟᱦᱮᱸ ᱠᱟᱱᱟ? ᱛᱮᱦᱮᱧ ᱢᱚᱭᱩᱨᱵᱷᱚᱸᱡᱽ ᱨᱮᱱᱟᱜ ᱡᱮᱛᱮ ᱜᱮ ᱟᱵᱚ ᱥᱤᱰᱩᱞᱰ ᱮᱨᱤᱭᱟ, ᱱᱚᱣᱟ ᱨᱮ ᱡᱮᱛᱮ ᱜᱮ ᱵᱞᱚᱠ ᱢᱮᱱᱟᱜᱼᱟ, 26ᱴᱤ ᱵᱞᱚᱠ ᱢᱮᱱᱟᱜᱼᱟ, ᱜᱚᱴᱟ 26ᱴᱤ ᱵᱞᱚᱠ ᱨᱮ ᱛᱮᱦᱮᱧ ᱜᱚᱴᱟ ᱜᱮ ᱵᱷᱤᱡᱩᱣᱟᱞ ᱵᱚᱱ ᱧᱮᱞ ᱫᱟᱲᱮᱭᱟᱜᱼᱟ ᱮᱵᱚᱝ ᱜᱚᱴᱟ ᱜᱮ ᱱᱤᱭᱩᱡᱽ ᱵᱚᱱ ᱧᱮᱞ ᱫᱟᱲᱮᱭᱟᱜᱼᱟ᱾ ᱛᱮᱦᱮᱧ ᱡᱚᱛᱚ ᱵᱞᱚᱠ ᱨᱮᱜᱮ ᱟᱵᱚᱣᱟᱜ ᱵᱚᱱᱫ ᱥᱚᱯᱷᱚᱞ ᱟᱠᱟᱱ ᱛᱟᱵᱚᱱᱟ᱾ ᱮᱵᱚᱝ ᱚᱱᱟ ᱪᱷᱟᱰᱟ ᱠᱟᱛᱮ ᱟᱨᱦᱚᱸ ᱛᱮᱦᱮᱧ ᱟᱵᱚ ᱵᱚ ᱢᱮᱱᱟ ᱥᱤᱰᱩᱞ ᱮᱨᱤᱭᱟ ᱨᱮ ᱟᱝᱥᱤᱠ ᱵᱷᱟᱵᱽᱨᱮ ᱠᱮᱣᱡᱷᱚᱨ ᱦᱚᱸ ᱵᱚᱱᱫ ᱟᱠᱟᱱᱟ ᱮᱵᱚᱝ ᱥᱚᱢᱯᱩᱨᱱᱚ ᱵᱷᱟᱵᱽᱨᱮ ᱥᱩᱱᱫᱚᱨᱜᱚᱲ ᱦᱚᱸᱵᱚᱱ ᱴᱷᱟᱯ ᱫᱟᱲᱮ ᱟᱠᱟᱣᱟᱫᱼᱟ᱾ ᱱᱚᱣᱟ ᱛᱤᱱᱟᱹᱜ ᱜᱮᱞᱮ ᱵᱤᱞᱤᱜᱼᱟ ᱢᱮᱱᱛᱮ ᱯᱮᱥᱟ ᱠᱚᱢᱤᱴᱤ ᱯᱟᱦᱴᱟ ᱥᱮᱱ ᱠᱷᱚᱱ ᱟᱥ ᱟᱨ ᱟᱥᱟ ᱵᱷᱚᱨᱥᱟ ᱚᱠᱟ ᱞᱮᱠᱟ ᱛᱟᱦᱮᱱ ᱠᱟᱱᱟ ᱢᱟᱹᱱ? ᱱᱚᱣᱟ ᱟᱥᱟ ᱞᱮ ᱫᱚᱦᱚ ᱟᱠᱟᱫᱼᱟ ᱡᱮ ᱱᱚᱣᱟ ᱤᱫᱤ ᱠᱟᱛᱮ ᱛᱮᱦᱮᱧ ᱥᱚᱨᱠᱟᱨ ᱴᱷᱮᱱ ᱱᱚᱣᱟ ᱢᱮᱥᱮᱡᱽ ᱵᱚᱱ ᱵᱟᱲᱟᱭ ᱢᱟ᱾ ᱛᱮᱦᱮᱧ ᱢᱚᱭᱩᱨᱵᱷᱚᱸᱡᱽ ᱨᱮ ᱛᱮᱦᱮᱧ ᱩᱯᱚᱵᱚᱨᱜᱤᱠᱚᱨᱚᱱ ᱠᱷᱟᱹᱛᱤᱨ ᱛᱮ ᱛᱮᱦᱮᱧ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱮᱱ ᱮᱵᱚᱝ ᱥᱟᱱᱟᱢ ᱟᱹᱫᱤᱵᱟᱹᱥᱤ ᱠᱚ ᱛᱮᱦᱮᱧ ᱠᱚ ᱛᱟᱛᱟᱣ ᱟᱠᱟᱱᱟ ᱮᱵᱚᱝ ᱱᱚᱣᱟ ᱟᱫᱷᱟᱨ ᱛᱮ ᱛᱮᱦᱮᱧ ᱠᱚ ᱵᱤᱨᱳᱫᱷᱮᱜᱼᱟ᱾ ᱡᱩᱫᱤ ᱱᱚᱣᱟ ᱠᱷᱮᱛᱨᱮ ᱨᱮ ᱟᱜᱟᱢ ᱨᱮ ᱱᱚᱣᱟ ᱥᱚᱨᱠᱟᱨ ᱱᱚᱣᱟ ᱠᱟᱛᱷᱟ ᱵᱟᱭ ᱟᱸᱡᱚᱢᱟ, ᱮᱱᱠᱷᱟᱱ ᱵᱷᱚᱭᱚᱝᱠᱚᱨ ᱯᱚᱨᱤᱬᱟᱢ ᱥᱚᱨᱠᱟᱨ ᱢᱟᱱᱮ ᱥᱟᱯᱲᱟᱣ ᱨᱮ ᱛᱟᱦᱮᱱ ᱢᱟᱭ ᱵᱷᱚᱭᱚᱝᱠᱚᱨ ᱯᱚᱨᱤᱬᱟᱢ ᱥᱟᱢᱱᱟ ᱞᱟᱹᱜᱤᱫ ᱛᱮ᱾ ᱚᱱᱠᱟ ᱜᱮ ᱟᱨ ᱢᱤᱫ ᱜᱚᱢᱠᱮ ᱢᱮᱱᱟᱜ ᱠᱤᱱᱟ, ᱥᱤᱫᱷᱟᱹ ᱩᱱᱠᱤᱱ ᱥᱟᱞᱟᱜ ᱵᱚᱱ ᱨᱚᱯᱚᱲᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ᱾ ᱱᱚᱱᱟᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱ ᱥᱮᱠᱨᱮᱴᱟᱨᱤ᱾ ᱜᱚᱢᱠᱮ, ᱛᱮᱦᱮᱧ ᱪᱮᱫ ᱞᱮᱠᱟᱱᱟᱜ ᱩᱭᱦᱟᱹᱨ ᱫᱤᱥᱟᱹ ᱠᱟᱛᱮ ᱥᱮ ᱪᱮᱫ ᱞᱮᱠᱟᱱᱟᱜ ᱩᱭᱦᱟᱹᱨ ᱵᱷᱟᱵᱽᱱᱟ ᱠᱟᱛᱮ ᱛᱮᱦᱮᱧ ᱱᱚᱣᱟ ᱵᱚᱱᱫ ᱨᱮ ᱥᱚᱦᱚᱢᱚᱛᱤ ᱵᱚᱱ ᱮᱢ ᱠᱮᱜᱼᱟ, ᱱᱚᱣᱟ ᱵᱚᱱ ᱜᱚᱲᱚᱣᱟᱫ ᱱᱟ? ᱟᱨ ᱪᱮ ᱥᱟᱱᱟᱢ ᱫᱤᱥᱚᱢ ᱨᱮ ᱛᱮᱦᱮᱧ ᱡᱟᱦᱟᱸ ᱞᱮᱠᱟ ᱵᱷᱟᱨᱚᱛ ᱨᱮ ᱟᱭᱢᱟ ᱡᱟᱭᱜᱟ ᱨᱮ ᱵᱚᱱᱫ ᱢᱮᱱᱟᱜᱼᱟ, ᱛᱮᱦᱮᱧ ᱚᱱᱠᱟ ᱜᱮ ᱵᱷᱚᱸᱡᱽ ᱫᱤᱥᱚᱢ ᱨᱮᱦᱚᱸ ᱵᱚᱱᱫ ᱨᱮᱱᱟᱜ ᱪᱤᱛᱟᱹᱨ ᱧᱮᱞᱚᱜᱚᱜ ᱠᱟᱱᱟ᱾ ᱛᱮᱦᱮᱧ ᱵᱚᱱᱫ ᱟᱵᱚ ᱵᱷᱟᱨᱚᱛ ᱵᱚᱱᱫ ᱰᱟᱠᱨᱟ ᱛᱟᱦᱮᱸ ᱠᱟᱱᱟ, ᱡᱟᱦᱟᱸ ᱠᱤ ᱛᱮᱦᱮᱧ ᱟᱵᱚ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱡᱤᱞᱟ ᱯᱟᱦᱴᱟ ᱠᱷᱚᱱ ᱟᱵᱚ ᱯᱩᱨᱱᱚ ᱢᱟᱛᱨᱟ ᱨᱮ ᱥᱚᱢᱚᱨᱛᱷᱚᱱ ᱵᱚᱱ ᱮᱢ ᱟᱠᱟᱫᱼᱟ᱾ ᱠᱮᱵᱚᱞ ᱠᱷᱟᱹᱞᱤ ᱵᱟᱨᱤᱯᱚᱫᱟ ᱥᱩᱢᱩᱝ ᱫᱚ ᱵᱟᱝ, ᱢᱚᱭᱩᱨᱵᱷᱚᱸᱡᱽ ᱨᱮᱱᱟᱜ ᱥᱟᱱᱟᱢ ᱞᱮᱠᱟᱱᱟᱜ ᱵᱤᱵᱷᱤᱱᱱᱚ ᱵᱟᱡᱟᱨ, ᱵᱤᱵᱷᱤᱱᱱᱚ ᱮᱨᱤᱭᱟ, ᱱᱚᱝᱠᱟ ᱟᱵᱚ ᱥᱟᱱᱟᱢ ᱵᱞᱚᱠ ᱠᱚᱨᱮ ᱜᱮ ᱱᱚᱝᱠᱟ ᱟᱵᱚᱣᱟᱜ ᱱᱚᱣᱟ ᱫᱨᱤᱲᱦᱚ ᱵᱤᱨᱳᱫᱷ ᱯᱨᱚᱫᱚᱨᱥᱚᱱ ᱧᱟᱢ ᱟᱠᱟᱱᱟ᱾ ᱟᱨ ᱚᱱᱟ ᱞᱮᱠᱟᱛᱮ ᱟᱵᱚ ᱜᱟᱹᱰᱤ ᱢᱚᱴᱚᱨ ᱚᱠᱚ ᱪᱚᱠᱚ, ᱵᱟᱝᱢᱟ ᱥᱠᱩᱞ, ᱠᱚᱞᱮᱡᱽ, ᱚᱯᱷᱤᱥ, ᱵᱮᱝᱠ, ᱟᱭᱢᱟ ᱞᱮᱠᱟᱱ ᱥᱟᱱᱟᱢᱟᱜ ᱜᱮ ᱵᱚᱱᱫᱚ ᱦᱩᱭ ᱟᱠᱟᱱᱟ᱾ ᱟᱨ ᱛᱮᱦᱮᱧ ᱱᱚᱣᱟ ᱦᱩᱭᱩᱜ ᱠᱟᱱᱟ, ᱡᱟᱦᱟᱸ ᱠᱤ ᱟᱵᱚ ᱚᱜᱚᱥᱴ 1 ᱛᱟᱹᱨᱤᱠᱷ ᱦᱤᱞᱳᱜ ᱡᱟᱦᱟᱸ ᱥᱩᱯᱨᱤᱢ ᱠᱳᱨᱴ ᱟᱵᱚ ᱟᱹᱫᱤᱵᱟᱹᱥᱤ ᱟᱨ ᱦᱚᱨᱤᱡᱚᱱ ᱵᱟᱠᱷᱨᱟ ᱛᱮ ᱡᱟᱦᱟᱸ ᱟᱵᱚᱣᱟᱜ ᱨᱤᱡᱟᱨᱵᱷᱮᱥᱚᱱ ᱛᱟᱦᱮᱸ ᱠᱟᱱᱟ, ᱚᱱᱟ ᱨᱤᱡᱟᱨᱵᱷᱮᱥᱚᱱ ᱪᱮᱛᱟᱱ ᱨᱮ ᱢᱤᱫᱴᱟᱝ ᱨᱟᱭ ᱱᱚᱝᱠᱟᱭ ᱮᱢ ᱠᱮᱜᱼᱟ, ᱡᱟᱦᱟᱸ ᱠᱤ ᱚᱸᱰᱮ ᱨᱤᱡᱟᱨᱵᱷᱮᱥᱚᱱ ᱵᱷᱤᱛᱤᱨ ᱠᱷᱚᱱ ᱨᱤᱡᱟᱨᱵᱷᱮᱥᱚᱱ ᱟᱨ ᱢᱤᱫᱴᱟᱝ ᱮ ᱵᱮᱱᱟᱣ ᱮᱫᱟ, ᱡᱟᱦᱟᱸ ᱠᱤ ᱚᱱᱟ ᱟᱡ ᱩᱯᱚᱵᱚᱨᱜᱤᱠᱚᱨᱚᱱ ᱮᱫᱟᱭ᱾ ᱱᱚᱣᱟ ᱩᱯᱚᱵᱚᱨᱜᱤᱠᱚᱨᱚᱱ ᱨᱮ ᱟᱵᱚ ᱱᱚᱣᱟ ᱡᱩᱫᱤ ᱦᱩᱭ ᱞᱮᱱᱠᱷᱟᱱ, ᱟᱵᱚ ᱡᱟᱦᱟᱸ ᱠᱤ SC ST ᱟᱜ ᱡᱟᱦᱟᱸ ᱨᱤᱡᱟᱨᱵᱷᱮᱥᱚᱱ ᱛᱟᱦᱮᱸ ᱠᱟᱱᱟ, ᱢᱤᱫ ᱫᱤᱱ ᱦᱤᱞᱳᱜ ᱟᱵᱚ ᱫᱚ ᱡᱮᱛᱠᱤ ᱢᱮᱱᱟᱜ ᱵᱚᱱᱟ ᱟᱹᱫᱤᱵᱟᱹᱥᱤ ᱠᱚ ᱡᱚᱛᱚ ᱵᱚᱱ ᱵᱟᱫ ᱪᱟᱵᱟᱜᱼᱟ᱾ ᱠᱮᱵᱚᱞ ᱱᱚᱰᱮ ᱚᱱᱟ ᱵᱚᱱ ᱧᱮᱞ ᱠᱚᱣᱟ, ᱡᱮᱢᱚᱱ ᱱᱤᱛᱚᱜ ᱵᱤᱨ ᱵᱩᱨᱩ ᱠᱚᱨᱮ ᱡᱟᱦᱟᱸ ᱢᱮᱱᱟᱜ ᱠᱚᱣᱟ, ᱞᱚᱫᱷᱮᱭᱟ ᱠᱚ, ᱢᱟᱱᱠᱤᱲᱤᱭᱟ ᱠᱚ, ᱟᱨ ᱵᱟᱝ ᱥᱚᱵᱚᱨ ᱠᱚ, ᱱᱚᱜᱼᱚ ᱱᱚᱝᱠᱟᱱ ᱡᱟᱹᱛᱤ ᱠᱚᱜᱮ ᱠᱚ ᱥᱟᱨᱮᱡ ᱫᱚᱦᱚᱜᱼᱟ ᱟᱨ ᱵᱟᱫ ᱵᱟᱹᱠᱤ ᱫᱚ ᱚᱸᱰᱮ ᱠᱷᱚᱱ ᱵᱚᱱ ᱵᱟᱫ ᱫᱚᱦᱚᱜᱼᱟ᱾ ᱡᱟᱦᱟᱸ ᱞᱮᱠᱟ ᱟᱵᱚ ᱚᱞᱚᱜ ᱯᱟᱲᱦᱟᱣ ᱠᱚᱨᱮ ᱠᱤᱝᱵᱟ ᱪᱟᱹᱠᱨᱤ ᱠᱷᱮᱛᱨᱚ ᱠᱚᱨᱮ ᱠᱤᱝᱵᱟ ᱥᱟᱱᱟᱢ ᱞᱮᱠᱟᱱᱟᱜ ᱡᱮ ᱱᱚᱣᱟ ᱨᱤᱡᱟᱨᱵᱷᱮᱥᱚᱱ ᱨᱮᱱᱟᱜ ᱞᱟᱵᱷ ᱵᱚᱱ ᱧᱟᱢᱮᱫ ᱛᱟᱦᱮᱸ, ᱚᱱᱟ ᱫᱚ ᱟᱫᱚ ᱪᱟᱵᱟᱜ ᱛᱟᱵᱚᱱᱟ᱾ ᱟᱨ ᱢᱮᱱ ᱞᱮᱠᱷᱟᱱ ᱫᱚ ᱟᱵᱚ ᱡᱮᱱᱟᱨᱮᱞ ᱥᱟᱞᱟᱜ ᱩᱱ ᱡᱚᱦᱚᱜ ᱫᱚᱠᱚ ᱢᱤᱫ ᱵᱚᱱᱟ ᱟᱨ ᱞᱮᱠᱷᱟ ᱨᱮᱠᱚ ᱟᱹᱜᱩ ᱵᱚᱱᱟ᱾ ᱡᱟᱦᱟᱸ ᱯᱷᱚᱲᱚ ᱨᱮ ᱩᱱ ᱡᱚᱠᱷᱟ ᱪᱟᱹᱠᱨᱤ ᱠᱷᱮᱛᱨᱚ ᱦᱩᱭᱮᱱ ᱠᱤᱝᱵᱟ ᱚᱞᱚᱜ ᱠᱷᱮᱛᱨᱚ ᱨᱮ ᱦᱩᱭᱮᱱ ᱠᱤᱝᱵᱟ ᱡᱟᱦᱟᱱ ᱠᱷᱮᱛᱨᱚ ᱦᱩᱭᱮᱱ, ᱩᱱ ᱡᱚᱦᱚᱜ ᱥᱟᱫᱷᱟᱨᱚᱱ ᱥᱮ ᱡᱮᱱᱟᱨᱮᱞ ᱥᱟᱞᱟᱜ, ᱩᱱ ᱥᱟᱞᱟᱜ ᱯᱚᱭᱥᱟ ᱮᱢ ᱠᱟᱛᱮ ᱥᱮ ᱱᱚᱝᱠᱟ ᱪᱟᱯᱟᱫ ᱠᱟᱛᱮ ᱞᱟᱹᱲᱦᱟᱹᱭ ᱠᱟᱛᱮ ᱩᱱ ᱡᱚᱦᱚᱜ ᱟᱵᱚ ᱡᱟᱦᱟᱱᱟᱜ ᱥᱤᱴ ᱠᱚ ᱚᱱᱠᱟ ᱵᱟᱵᱚᱱ ᱧᱟᱢ ᱫᱟᱲᱮᱭᱟᱜᱼᱟ ᱥᱮ ᱟᱵᱚ ᱚᱱᱟ ᱨᱮᱱᱟᱜ ᱢᱟᱱᱮ ᱵᱷᱟᱹᱜᱤᱫᱟᱨ ᱵᱟᱵᱚᱱ ᱦᱩᱭ ᱫᱟᱲᱮᱭᱟᱜᱼᱟ ᱟᱨ ᱚᱱᱟ ᱨᱮᱱᱟᱜ ᱞᱟᱵᱷ ᱵᱟᱵᱚᱱ ᱧᱟᱢ ᱫᱟᱲᱮᱭᱟᱜᱼᱟ᱾ ᱚᱱᱟᱛᱮ ᱥᱩᱯᱨᱤᱢ ᱠᱳᱨᱴ ᱫᱚᱦᱲᱟ ᱛᱮ ᱱᱚᱣᱟ ᱯᱩᱱᱚᱨᱵᱟᱨ ᱟᱡ ᱵᱤᱪᱟᱹᱨ ᱟᱹᱜᱩᱭ ᱢᱟ ᱢᱮᱱᱛᱮ ᱫᱚ, ᱟᱨ ᱡᱮᱢᱚᱱ ᱱᱚᱣᱟ ᱡᱟᱦᱟᱸ ᱟᱨᱚᱠᱠᱷᱚᱱ ᱢᱮᱱᱟᱜ ᱥᱮ ᱟᱵᱚ ᱨᱤᱡᱟᱨᱵᱷᱮᱥᱚᱱ ᱢᱮᱱᱟᱜ SC ST ᱠᱚ ᱞᱟᱹᱜᱤᱫ, ᱚᱱᱟ ᱪᱮᱫ ᱦᱚᱸ ᱟᱞᱚ ᱪᱷᱮᱲᱪᱷᱟᱲ ᱢᱟᱭ᱾ ᱟᱨ ᱚᱱᱟ ᱡᱟᱦᱟᱸ ᱞᱮᱠᱟ ᱱᱚᱰᱮ ᱠᱮᱱᱫᱨᱚ ᱥᱚᱨᱠᱟᱨ ᱢᱮᱱᱟᱭᱟ ᱠᱤᱝᱵᱟ ᱨᱟᱡᱽᱡᱚ ᱥᱚᱨᱠᱟᱨ ᱡᱟᱦᱟᱸᱭ ᱟᱫᱮᱥ ᱟᱠᱟᱫ ᱠᱚᱣᱟ ᱱᱚᱣᱟ ᱠᱟᱨᱡᱚᱠᱟᱨᱤᱭᱟ ᱢᱮᱱᱛᱮ, ᱚᱱᱟ ᱠᱚ ᱛᱩᱨᱚᱱᱛ ᱟᱡ ᱚᱸᱰᱮ ᱮᱢ ᱠᱟᱛᱮ ᱡᱮᱢᱚᱱ ᱱᱚᱣᱟ ᱠᱚ ᱪᱮᱛᱟᱱ ᱨᱮ ᱟᱨ ᱯᱩᱱᱚᱨᱵᱤᱪᱟᱨ ᱟᱹᱜᱩ ᱠᱟᱛᱮ ᱚᱱᱟ ᱠᱚ ᱵᱚᱱᱫ ᱛᱟᱭ ᱢᱟ᱾ ᱟᱨ ᱚᱱᱟ ᱤᱫᱤ ᱠᱟᱛᱮ ᱜᱮ ᱫᱨᱤᱲᱦᱚ ᱠᱷᱟᱹᱞᱤ ᱟᱵᱚ ᱱᱚᱰᱮ ᱥᱩᱢᱩᱝ ᱦᱚᱸ ᱵᱟᱝ, ᱥᱟᱨᱟ ᱵᱷᱟᱨᱚᱛ ᱨᱮ ᱟᱹᱫᱤᱵᱟᱹᱥᱤ ᱟᱨ ᱵᱟᱝ ᱦᱚᱨᱤᱡᱚᱱ ᱠᱚ ᱛᱮᱦᱮᱧ ᱠᱚ ᱛᱟᱛᱟᱣ ᱟᱠᱟᱱᱟ᱾ ᱟᱨ ᱜᱚᱴᱟ ᱜᱮ ᱧᱮᱞ ᱟᱠᱟᱱᱟ, ᱯᱨᱟᱭ ᱡᱷᱚᱛᱚ ᱜᱮ ᱯᱨᱟᱭ ᱵᱷᱟᱨᱚᱛ ᱵᱚᱱᱫᱚ ᱟᱹᱰᱤ ᱥᱚᱢᱯᱩᱨᱱᱚ ᱵᱷᱟᱵᱽ ᱨᱮ ᱫᱨᱤᱲᱦᱚ ᱢᱟᱱᱮ ᱥᱚᱯᱷᱚᱞ ᱦᱩᱭ ᱟᱠᱟᱱ ᱛᱟᱵᱚᱱᱟ᱾ ᱟᱨ ᱚᱱᱟᱛᱮ ᱱᱤᱱᱟᱹᱝ ᱤᱧ ᱞᱟᱹᱭᱟ, ᱟᱵᱚᱨᱮᱱ ᱱᱚᱰᱮ ᱟᱹᱫᱤᱵᱟᱹᱥᱤ ᱠᱚ ᱱᱤᱛ ᱫᱷᱟᱹᱵᱤᱡ ᱛᱮ ᱢᱟᱱᱮ ᱱᱤᱛ ᱫᱷᱟᱹᱵᱤᱡ ᱵᱟᱠᱚ ᱴᱷᱤᱠᱟᱹ ᱫᱟᱲᱮᱭᱟᱜ ᱠᱟᱱᱟ, ᱡᱟᱦᱟᱸ ᱞᱮᱠᱟ ᱟᱠᱚᱣᱟᱜ ᱪᱮᱫ ᱢᱤᱫ ᱫᱤᱱ ᱦᱤᱞᱳᱜ ᱦᱚᱯᱚᱱ ᱵᱤᱫᱟᱹᱞ ᱥᱮ ᱜᱚᱲᱚᱢ ᱵᱤᱫᱟᱹᱞ ᱢᱟᱱᱮ ᱟᱠᱚᱣᱟᱜ ᱪᱮᱫ ᱠᱷᱮᱛᱤ ᱦᱩᱭᱩᱜᱼᱟ, ᱥᱮ ᱱᱚᱣᱟ ᱨᱤᱡᱟᱨᱵᱷᱮᱥᱚᱱ ᱤᱫᱤ ᱠᱟᱛᱮ ᱪᱮᱫ ᱢᱤᱫ ᱫᱤᱱ ᱦᱤᱞᱳᱜ ᱦᱟᱨᱠᱮᱛ ᱟᱱᱟᱴ ᱮᱴᱠᱮᱴᱚᱬᱮ ᱩᱰᱩᱠᱚᱜᱼᱟ, ᱡᱮ ᱢᱤᱫ ᱫᱤᱱ ᱦᱤᱞᱳᱜ ᱟᱠᱚᱨᱮᱱ ᱜᱤᱫᱽᱨᱟᱹ ᱱᱚᱣᱟ ᱨᱮᱱᱟᱜ ᱞᱟᱵᱷᱚᱵᱟᱱ ᱵᱟᱠᱚ ᱦᱩᱭ ᱫᱟᱲᱮᱭᱟᱜᱼᱟ, ᱚᱱᱟ ᱱᱤᱛ ᱫᱷᱟᱹᱵᱤᱡ ᱛᱮ ᱟᱵᱚᱨᱮᱱ ᱟᱹᱫᱤᱵᱟᱹᱥᱤ ᱠᱚ ᱵᱟᱝᱢᱟ ᱮᱥᱥᱤ ᱠᱚᱦᱚᱸ ᱟᱹᱰᱤ ᱜᱟᱱ ᱱᱚᱝᱠᱟ ᱠᱚ ᱧᱮᱞᱚᱜ ᱠᱟᱱᱟ, ᱩᱱᱠᱩ ᱵᱟᱝ ᱠᱚ ᱩᱰᱩᱠ ᱟᱠᱟᱱᱟ ᱟᱵᱚ ᱛᱮᱦᱮᱧ ᱨᱚᱲ ᱨᱟᱥᱛᱟ ᱛᱮ, ᱡᱟᱦᱟᱸ ᱯᱷᱚᱲᱚ ᱨᱮ ᱢᱤᱫ ᱫᱤᱱ ᱦᱤᱞᱳᱜ ᱟᱵᱚᱣᱟᱜ ᱱᱚᱣᱟ ᱟᱨᱚᱠᱠᱷᱚᱱ ᱦᱚᱴᱟᱣ ᱞᱮᱠᱟ ᱵᱩᱡᱷᱟᱹᱜ ᱠᱟᱱᱟ᱾ ᱚᱱᱟᱛᱮ ᱡᱟᱦᱟᱸ ᱛᱤᱱᱟᱹᱜ ᱜᱮᱵᱚᱱ ᱵᱩᱡᱷᱟᱹᱣ ᱟᱠᱟᱱ, ᱡᱟᱦᱟᱸ ᱵᱚᱱ ᱩᱰᱩᱠ ᱟᱠᱟᱱᱟ, ᱡᱟᱦᱟᱸ ᱦᱩᱭᱛᱚ ᱱᱚᱣᱟ ᱵᱟᱰᱟᱭᱚᱜ ᱠᱟᱱᱟ, ᱱᱤᱭᱟᱹ ᱟᱱᱫᱳᱞᱚᱱ ᱨᱮᱜᱮ ᱯᱟᱞᱮᱫ ᱱᱟᱦᱟᱜ ᱱᱚᱣᱟ ᱛᱷᱩᱠᱟᱹᱢ ᱫᱚᱦᱚᱭ ᱛᱟᱭᱟ᱾ ᱟᱨ ᱚᱱᱟ ᱟᱹᱰᱤ ᱟᱹᱰᱤ ᱟᱸᱥ ᱛᱟᱦᱮᱱ ᱠᱟᱱᱟ᱾ ᱟᱨ ᱚᱱᱟ ᱜᱮᱞᱮ ᱵᱤᱞᱤᱜᱼᱟ ᱢᱮᱱᱛᱮ ᱟᱞᱮᱭᱟᱜ ᱟᱸᱥ ᱦᱚᱸ ᱛᱟᱦᱮᱱ ᱠᱟᱱᱟ, ᱡᱮᱦᱮᱛᱩ ᱟᱹᱰᱤ ᱫᱨᱤᱲᱚ ᱵᱷᱟᱵᱽ ᱨᱮ ᱛᱮᱦᱮᱧ ᱞᱮ ᱵᱤᱨᱳᱫᱷ ᱯᱨᱚᱫᱚᱨᱥᱚᱱ ᱟᱠᱟᱫᱼᱟ᱾ ᱟᱭᱢᱟ ᱥᱟᱨᱦᱟᱣ᱾ ᱥᱤᱫᱷᱟᱹ ᱠᱟᱛᱷᱟ ᱵᱚᱱ ᱟᱸᱡᱚᱢᱮᱫ ᱛᱟᱦᱮᱱ, ᱛᱮᱦᱮᱧ ᱵᱷᱚᱸᱡᱽ ᱫᱤᱥᱚᱢ ᱨᱮᱱᱟᱜ ᱡᱟᱦᱟᱸ ᱞᱮᱠᱟ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱥᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱮᱫ ᱛᱟᱦᱮᱱ, ᱥᱤᱫᱷᱟᱹ ᱫᱩᱞᱟᱹ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢᱮᱫ ᱛᱟᱦᱮᱱ᱾ ᱛᱮᱦᱮᱧ ᱟᱜᱟᱢ ᱫᱟᱨᱟᱢ ᱫᱤᱱ ᱨᱮ ᱥᱚᱨᱠᱟᱨ ᱡᱩᱫᱤ ᱱᱚᱝᱠᱟᱱᱟᱜ ᱠᱟᱹᱱᱩᱱ ᱞᱮᱛᱟᱲ ᱱᱚᱝᱠᱟᱱᱟᱜ ᱮ ᱟᱹᱜᱩᱭᱟ, ᱮᱱᱠᱷᱟᱱ ᱟᱜᱟᱢ ᱫᱟᱨᱟᱢ ᱫᱤᱱ ᱨᱮ ᱟᱹᱫᱤᱵᱟᱹᱥᱤ ᱠᱚᱣᱟᱜ ᱵᱷᱚᱭᱚᱝᱠᱚᱨ ᱨᱩᱯ ᱮ ᱧᱮᱞᱟ ᱢᱮᱱᱛᱮ ᱜᱟᱶᱛᱟ ᱯᱟᱦᱴᱟ ᱥᱮᱱ ᱠᱷᱚᱱ ᱠᱟᱛᱷᱟ ᱠᱚ ᱫᱚᱦᱚᱭᱮᱫ ᱛᱟᱦᱮᱸᱫ᱾ ᱥᱤᱫᱷᱟᱹ ᱡᱟᱦᱟᱸ ᱞᱮᱠᱟ ᱪᱤᱛᱟᱹᱨ ᱵᱚᱱ ᱧᱮᱞ ᱫᱟᱲᱮᱭᱟᱜ ᱠᱟᱱ ᱛᱟᱦᱮᱸᱫ, ᱛᱮᱦᱮᱧ ᱡᱟᱦᱟᱸ ᱞᱮᱠᱟ ᱵᱷᱤᱡᱩᱣᱟᱞ ᱵᱚᱱ ᱧᱮᱞ ᱫᱟᱲᱮᱭᱟᱜ ᱠᱟᱱ ᱛᱟᱦᱮᱸᱫ, ᱵᱚᱱᱫᱷ ᱨᱮᱱᱟᱜ ᱪᱤᱛᱟᱹᱨ, ᱢᱮᱱᱫᱚ ᱵᱷᱚᱸᱡᱽ ᱫᱤᱥᱚᱢ ᱠᱷᱚᱱ ᱡᱟᱦᱟᱸ ᱵᱷᱚᱸᱡᱽ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱥᱤᱫᱷᱟᱹ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ᱾ ᱚᱱᱠᱟᱜᱮ ᱡᱟᱦᱟᱸ ᱪᱤᱛᱟᱹᱨ ᱯᱮ ᱧᱮᱞᱮᱫ ᱛᱟᱦᱮᱸᱫ, ᱱᱚᱣᱟ ᱪᱤᱛᱟᱹᱨ ᱫᱚᱵᱚᱱ ᱧᱮᱞᱮᱫ ᱛᱟᱦᱮᱸᱫ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱤᱯᱟᱫᱟ ᱵᱟᱡᱟᱨ ᱠᱷᱚᱱ ᱵᱟᱞᱮ ᱥᱟᱠᱟᱢ ᱱᱤᱭᱩᱡᱽ ᱥᱟᱶᱛᱮ ᱵᱤᱨ ᱵᱟᱦᱟ ᱞᱟᱭᱤᱵᱷ ᱨᱮᱵᱚᱱ ᱧᱮᱞᱮᱫ ᱛᱟᱦᱮᱸᱫ᱾ ᱥᱟᱱᱟᱢ ᱠᱚ ᱡᱚᱦᱟᱨ᱾